ᱫᱮᱞᱟ ᱵᱚᱱ᱾ ᱥᱚᱱᱮᱨ ᱨᱩᱯ ᱛᱟᱢ, ᱥᱚᱱᱮᱨ ᱨᱩᱯ ᱛᱟᱢ, ᱨᱩᱯᱮᱨ ᱨᱩᱯ ᱛᱟᱢ, ᱥᱚᱱᱮᱨ ᱨᱩᱯ ᱛᱟᱢ᱾ ᱯᱷᱨᱮᱱᱰᱥ, ᱱᱚᱜᱼᱚᱭ ᱱᱤᱛᱚᱜ ᱥᱮᱨᱮᱧ ᱯᱮ ᱟᱸᱡᱚᱢ ᱠᱮᱫ, ᱟᱫᱚ ᱚᱱᱟ ᱥᱮᱨᱮᱧ ᱨᱮᱱ ᱥᱤᱝᱜᱟᱨ ᱥᱟᱞᱟᱜ ᱱᱤᱛ ᱫᱚᱧ ᱧᱟᱯᱟᱢ ᱦᱚᱪᱚ ᱵᱚᱱᱟ᱾ ᱟᱫᱚ ᱚᱱᱟ ᱤᱭᱟᱹᱛᱮ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱯᱮ, ᱟᱨ ᱩᱱᱤ ᱥᱤᱝᱜᱟᱨᱟᱜ ᱯᱩᱨᱟᱹ ᱰᱤᱴᱮᱞᱥ ᱯᱮ ᱵᱟᱲᱟᱭ ᱫᱟᱲᱮᱭᱟᱜᱼᱟ, ᱵᱚᱞᱮ ᱩᱱᱤ ᱥᱤᱝᱜᱟᱨ ᱚᱠᱟ ᱨᱮᱱ ᱠᱟᱱᱟᱭ ᱟᱨ ᱱᱤᱛ ᱦᱟᱹᱵᱤᱡ ᱛᱮ ᱛᱤᱱᱟᱹᱜ ᱮ ᱥᱮᱨᱮᱧ ᱠᱮᱫᱟ᱾ ᱛᱚ ᱫᱮᱞᱟ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱛᱚ ᱫᱮᱞᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱡᱟᱦᱟᱸᱭ ᱫᱚ ᱱᱚᱣᱟ ᱥᱟᱱᱛᱷᱟᱞ ᱯᱟᱨᱜᱟᱱᱟ ᱨᱮ ᱡᱩᱱᱤᱭᱟᱨ ᱠᱩᱢᱟᱨ ᱥᱟᱱᱩ ᱢᱮᱱᱛᱮ ᱵᱚᱱ ᱵᱟᱲᱟᱭᱮᱭᱟ᱾ ᱟᱫᱚ ᱩᱱᱤᱭᱟᱜ ᱧᱩᱛᱩᱢ ᱫᱚ ᱱᱟᱦᱟᱜ ᱵᱟᱹᱧ ᱞᱟᱹᱭᱟ, ᱟᱡ ᱜᱮ, ᱟᱡ ᱥᱟᱞᱟᱜ ᱤᱧ ᱧᱟᱯᱟᱢᱚᱜᱼᱟ ᱟᱨ ᱟᱭᱟᱜ ᱢᱚᱪᱟ ᱛᱮᱵᱚᱱ ᱟᱸᱡᱚᱢᱟ ᱟᱨ ᱯᱮ ᱧᱮᱞᱮᱭᱟ ᱚᱠᱚᱭᱴᱟᱜ ᱥᱤᱝᱜᱟᱨ ᱠᱟᱱᱟᱭ᱾ ᱛᱚᱵᱮ ᱫᱮᱞᱟ ᱱᱚᱣᱟ ᱵᱷᱤᱰᱤᱭᱳ ᱱᱟᱦᱟᱜ ᱠᱚᱱᱴᱤᱱᱤᱭᱩ ᱧᱮᱞ ᱯᱮ ᱟᱨ ᱫᱮᱞᱟ ᱩᱱᱤ ᱥᱟᱞᱟᱜ ᱵᱚᱱ ᱧᱟᱯᱟᱢᱚᱜ ᱠᱟᱱᱟ ᱱᱤᱛᱚᱜ᱾ ᱟᱫᱚ ᱫᱟᱫᱟ, ᱟᱭᱢᱟ ᱟᱭᱢᱟ ᱥᱟᱨᱦᱟᱣ᱾ ᱦᱳᱭ᱾ ᱱᱚᱣᱟ ᱮᱠᱮ ᱠᱤᱥᱠᱩ ᱵᱞᱚᱜᱥ ᱪᱮᱱᱮᱞ ᱨᱮ ᱟᱢᱟᱜ ᱥᱟᱹᱜᱩᱱ ᱫᱟᱨᱟᱢ ᱢᱮᱱᱟᱜᱼᱟ᱾ ᱡᱚᱦᱟᱨ ᱜᱮ᱾ ᱟᱪᱪᱷᱟ ᱫᱟᱫᱟ, ᱟᱢ ᱛᱷᱚᱲᱟ ᱜᱟᱱ ᱟᱢᱟᱜ ᱩᱯᱨᱩᱢ ᱠᱷᱟᱴᱚ ᱢᱟᱪᱷᱟᱛᱮ ᱞᱟᱹᱭ ᱢᱮ᱾ ᱦᱮᱸ, ᱤᱧ ᱫᱚ ᱥᱤᱝᱜᱟᱨ ᱵᱳᱫᱷᱤᱥᱣᱚᱨ ᱢᱟᱲᱟᱭᱟ ᱟᱨ ᱯᱟᱠᱩᱲ ᱡᱮᱞᱟ ᱨᱮᱱ ᱠᱟᱹᱱᱟᱹᱧ, ᱢᱚᱦᱮᱥᱯᱩᱨ ᱛᱷᱟᱱᱟ, ᱥᱤᱢᱟᱹᱞᱰᱷᱟᱵ ᱟᱹᱛᱩ᱾ ᱟᱪᱪᱷᱟ ᱫᱟᱫᱟ, ᱟᱢ ᱡᱚᱛᱚ ᱠᱷᱚᱡ ᱯᱨᱚᱛᱷᱚᱢ ᱥᱮᱨᱮᱧ ᱫᱚ ᱚᱠᱟᱴᱟᱜ ᱠᱟᱱ ᱛᱟᱢᱟ? ᱟᱨ ᱞᱟᱜᱽᱵᱷᱟᱜᱽ ᱛᱮ ᱱᱤᱛ ᱦᱟᱹᱵᱤᱡ ᱛᱤᱱᱟᱹᱜ ᱥᱮᱨᱮᱧ ᱮᱢ ᱥᱮᱨᱮᱧ ᱠᱟᱫᱟ? ᱤᱧᱟᱹᱜ ᱯᱨᱚᱛᱷᱚᱢ ᱥᱮᱨᱮᱧ 2017 ᱨᱮ ᱦᱩᱭ ᱠᱟᱱ ᱛᱟᱦᱮᱱᱟ, ᱦᱚᱲ ᱠᱚ ᱥᱟᱢᱟᱝ ᱨᱮᱫᱚ ᱜᱟᱛᱮ ᱟᱞᱚᱢ ᱡᱚᱴᱮᱫᱤᱧᱟ, ᱟᱪᱪᱷᱟ᱾ ᱨᱩᱢᱩᱭ ᱨᱩᱢᱩᱧ ᱵᱩᱡᱷᱟᱹᱣᱟ, ᱚᱱᱟ ᱫᱚ ᱤᱧ ᱜᱤᱧ ᱚᱞ ᱞᱮᱫᱟ᱾ ᱟᱪᱪᱷᱟ᱾ ᱟᱨ ᱟᱨᱟᱱᱛᱤ ᱠᱤᱥᱠᱩ ᱟᱨ ᱤᱧ ᱜᱮᱞᱤᱧ ᱥᱮᱨᱮᱧ ᱞᱮᱫᱟ᱾ ᱦᱚᱲ ᱠᱚ ᱥᱟᱢᱟᱝ ᱨᱮᱫᱚ ᱟᱞᱚᱢ ᱡᱚᱴᱮᱫᱤᱧ, ᱜᱟᱛᱮ ᱨᱮ ᱨᱩᱢᱩᱭ ᱨᱩᱢᱩᱭᱤᱧ ᱵᱩᱡᱷᱟᱹᱣ ᱜᱟᱛᱮ᱾ ᱢᱚᱱᱮᱛᱮ ᱢᱮᱱ ᱜᱟᱛᱮ ᱵᱟᱝᱜᱮᱢ ᱵᱟᱹᱲᱤᱡᱟ, ᱥᱟᱨᱟ ᱜᱷᱟᱹᱲᱤ ᱤᱧ ᱫᱚ ᱡᱚᱴᱮᱫ ᱥᱟᱱᱟᱧᱟ᱾ ᱟᱨ ᱥᱩᱴᱤᱝ ᱦᱩᱭ ᱞᱮᱱᱟ ᱤᱧᱟᱹᱜ ᱚᱱᱟ ᱯᱨᱚᱛᱷᱚᱢ ᱥᱮᱨᱮᱧ ᱨᱮᱜᱮ ᱫᱤᱯᱚᱠ ᱦᱮᱢᱵᱨᱚᱢ, ᱡᱟᱦᱟᱸ ᱫᱚ ᱠᱮᱰᱟᱰᱤ ᱨᱮᱭ ᱦᱤᱨᱳ ᱠᱟᱱ, ᱩᱱᱤᱭ ᱥᱩᱴᱤᱝ ᱞᱮᱫᱟ ᱦᱤᱨᱳ ᱨᱮ᱾ ᱟᱨ ᱥᱩᱯᱟᱨ ᱥᱴᱟᱨ ᱟᱨᱦᱚᱸ ᱪᱟᱢᱯᱟ ᱵᱤᱴᱤ, ᱚᱠᱚᱭ ᱫᱚ ᱦᱤᱨᱳᱭᱤᱱ ᱨᱮ ᱟᱹᱰᱤ ᱟᱸᱴᱮ ᱯᱨᱚᱥᱤᱫᱷ ᱟᱠᱟᱱ, ᱟᱪᱪᱷᱟ, ᱟᱪᱪᱷᱟ᱾ ᱩᱱᱤ ᱜᱤᱫᱽᱨᱟᱹᱭ ᱥᱩᱴᱤᱝ ᱞᱮᱫᱟ᱾ ᱤᱧᱟᱹᱜ ᱥᱮᱨᱮᱧ ᱨᱮᱜᱮ ᱯᱨᱚᱛᱷᱚᱢ ᱫᱚ ᱩᱱᱤ ᱫᱚᱭ ᱮᱱᱴᱨᱤ ᱞᱮᱫᱟ᱾ ᱟᱪᱪᱷᱟ᱾ ᱟᱪᱪᱷᱟ, ᱛᱚᱵᱮ ᱱᱚᱜᱼᱚᱭ ᱵᱚᱱ ᱟᱸᱡᱚᱢ ᱠᱮᱫᱟ, ᱚᱠᱟᱴᱟᱜ ᱯᱨᱚᱛᱷᱚᱢ ᱥᱮᱨᱮᱧ ᱛᱟᱦᱮᱸ ᱠᱟᱱ ᱛᱟᱭᱟ, ᱚᱱᱟᱭ ᱞᱟᱹᱭ ᱠᱮᱫᱟ᱾ ᱟᱪᱪᱷᱟ ᱫᱟ, ᱛᱚᱵᱮ ᱱᱤᱛᱚᱜ ᱟᱢ ᱛᱤᱱᱟᱹᱜ ᱜᱟᱱᱮᱢ ᱥᱮᱨᱮᱧ ᱠᱟᱫᱟ? ᱤᱧ ᱞᱟᱜᱽᱵᱷᱟᱜᱽ 2017 ᱠᱷᱚᱱ ᱥᱮᱨᱮᱧ ᱫᱟ᱾ ᱢᱟᱱᱮ ᱟᱹᱰᱤ ᱜᱟᱱ ᱜᱤᱧ ᱥᱮᱨᱮᱧ ᱠᱟᱫᱟ᱾ ᱟᱪᱪᱷᱟ᱾ ᱢᱟᱱᱮ ᱞᱮᱠᱷᱟᱭᱟᱹᱧ ᱛᱚᱵᱮ ᱜᱮ ᱠᱚᱱᱯᱷᱟᱨᱢ ᱫᱚᱧ ᱞᱟᱹᱭ ᱫᱟᱲᱮᱭᱟᱜᱼᱟ, ᱮᱱᱦᱚᱸ ᱢᱮᱠᱥᱤᱢᱟᱢ 40 ᱠᱷᱚᱱ 45 ᱴᱤ ᱫᱚ ᱦᱩᱭᱱᱟ᱾ ᱟᱪᱪᱷᱟ᱾ ᱟᱢᱨᱮᱱ ᱯᱷᱮᱱ ᱠᱚ ᱥᱮ ᱤᱧᱨᱮᱱ ᱥᱟᱵᱥᱠᱨᱟᱭᱵᱟᱨ ᱠᱚ ᱥᱮ ᱵᱷᱤᱣᱟᱨ ᱠᱚ, ᱱᱚᱣᱟ ᱞᱟᱹᱭ ᱟᱠᱚ ᱛᱟᱞᱟᱝ ᱢᱮ ᱡᱮ ᱵᱚᱞᱮ ᱟᱢᱟᱜ ᱡᱚᱛᱚ ᱠᱷᱚᱱ ᱯᱷᱮᱵᱟᱨᱮᱴ ᱥᱮᱨᱮᱧ ᱫᱚ ᱚᱠᱟᱴᱟᱜ ᱠᱟᱱᱟ? ᱧᱮᱞ ᱯᱮ, ᱤᱧ ᱫᱚ ᱱᱤᱭᱟᱹ ᱜᱤᱧ ᱢᱮᱱᱟ ᱵᱚᱭᱦᱟ ᱠᱚ, ᱵᱚᱞᱮ ᱯᱷᱮᱵᱟᱨᱮᱴ ᱢᱟ ᱤᱧᱟᱹᱜ ᱢᱮᱱ ᱢᱟ ᱡᱚᱛᱚ ᱜᱮ ᱢᱚᱡᱟ, ᱢᱮᱱᱠᱷᱟᱱ ᱵᱚᱞᱮ ᱯᱟᱦᱪᱟᱱ ᱚᱠᱟ ᱠᱚ ᱢᱮᱛᱟᱜ ᱠᱟᱱ, ᱟᱪᱪᱷᱟ, ᱵᱚᱞᱮ ᱢᱤᱫᱴᱟᱝ ᱥᱮᱰ ᱥᱚᱝ ᱦᱮᱡ ᱞᱮᱱ ᱛᱤᱧᱟᱹ, ᱟᱹᱰᱤ ᱱᱟᱯᱟᱭ ᱥᱮᱨᱮᱧ ᱠᱟᱱᱟ᱾ ᱥᱴᱮᱯᱷᱟᱱ ᱥᱴᱩᱰᱤᱭᱳ ᱨᱮ ᱦᱩᱭ ᱞᱮᱱᱟ ᱢᱤᱣᱡᱤᱠ, ᱟᱨ ᱩᱱᱤ ᱜᱮ ᱠᱚᱨᱟᱣ ᱞᱮᱫ ᱛᱤᱧᱟᱹ ᱢᱤᱣᱡᱤᱠ, ᱡᱟᱦᱟᱸ ᱫᱚᱠᱚ ᱢᱮᱛᱟᱜ ᱠᱟᱱ ᱮ ᱫᱩᱞᱟᱹᱲ ᱥᱟᱡᱽᱱᱤ ᱨᱮ, ᱯᱭᱟᱨ ᱛᱩᱡᱷᱮ ᱠᱭᱩᱸ ᱠᱤᱭᱟ ᱨᱮ᱾ ᱮ ᱫᱩᱞᱟᱹᱲ ᱥᱟᱡᱽᱱᱤ ᱨᱮ, ᱯᱭᱟᱨ ᱛᱩᱡᱷᱮ ᱠᱭᱩᱸ ᱠᱤᱭᱟ ᱨᱮ᱾ ᱮ ᱫᱩᱞᱟᱹᱲ ᱥᱟᱡᱽᱱᱟ ᱨᱮ, ᱵᱚᱞ ᱛᱩᱡᱷᱮ ᱠᱭᱟ ᱦᱩᱣᱟ ᱨᱮ᱾ ᱚᱱᱟ ᱥᱮᱨᱮᱧ ᱦᱩᱭ ᱞᱮᱱᱟ᱾ ᱟᱫᱚ ᱟᱹᱰᱤ ᱞᱚᱜᱚᱱ ᱜᱮ ᱥᱟᱹᱨᱤ ᱜᱮ ᱚᱱᱟ ᱞᱮᱠᱟ ᱜᱮ ᱟᱨ ᱢᱤᱫᱴᱟᱝ ᱥᱮᱰ ᱥᱚᱝ ᱮ ᱫᱩᱞᱟᱹᱲ ᱥᱟᱡᱽᱱᱤ 2 ᱟᱹᱰᱤ ᱞᱚᱜᱚᱱ ᱦᱤᱡᱩᱜ ᱠᱟᱱ ᱛᱤᱧᱟᱹ ᱱᱟᱦᱟᱜ᱾ ᱩᱢᱤᱫ ᱢᱮᱱᱟᱜᱼᱟ ᱱᱚᱣᱟ ᱫᱩᱨᱜᱟ ᱯᱩᱡᱟ ᱞᱟᱦᱟ ᱨᱮᱜᱮ ᱯᱟᱥᱮᱡ ᱨᱤᱞᱤᱡᱽ ᱦᱩᱭ ᱫᱟᱲᱮᱭᱟᱜᱼᱟ᱾ ᱦᱳᱭ᱾ ᱵᱚᱞᱮ ᱱᱚᱣᱟ ᱞᱟᱭᱤᱱ ᱨᱮ ᱟᱢ ᱪᱤᱠᱟᱛᱮᱢ ᱦᱮᱡ ᱮᱱᱟ? ᱟᱨ ᱱᱚᱣᱟ ᱞᱟᱭᱤᱱ ᱨᱮ ᱟᱢᱮᱢ ᱦᱮᱡ ᱮᱱᱛᱮ ᱱᱤᱱᱟᱹᱜ ᱞᱟᱹᱴᱩ ᱱᱤᱛᱚᱜ ᱮᱢ ᱜᱚᱴᱟ ᱫᱤᱥᱚᱢ ᱟᱢᱟᱜ ᱥᱮᱨᱮᱧ ᱠᱚ ᱟᱸᱡᱚᱢ ᱮᱫᱟ, ᱟᱫᱚ ᱚᱱᱟ ᱠᱟᱹᱴᱤᱡ ᱢᱟᱪᱷᱟ ᱟᱞᱮ ᱞᱟᱹᱭ ᱟᱞᱮ ᱢᱮ᱾ ᱟᱪᱪᱷᱟ, ᱱᱚᱣᱟ ᱫᱚ ᱱᱚᱝᱠᱟ ᱠᱟᱱᱟ, ᱢᱤᱫᱴᱟᱝ ᱡᱚᱥ ᱠᱚ ᱢᱮᱛᱟᱜ ᱠᱟᱱᱟ, ᱚᱱᱟ ᱫᱚ ᱟᱹᱰᱤ ᱫᱤᱱ ᱠᱷᱚᱱᱟᱜ ᱜᱮ ᱛᱟᱦᱮᱸ ᱠᱟᱱᱟ, ᱠᱟᱹᱴᱤᱡ ᱠᱷᱚᱱᱟᱜ ᱜᱮ᱾ ᱤᱧ ᱫᱚ ᱢᱮᱨᱚᱢ ᱠᱚᱧ ᱜᱩᱯᱤ ᱠᱟᱱ ᱛᱟᱦᱮᱱᱟ ᱚᱲᱟᱜ ᱨᱮᱱ, ᱟᱨ ᱟᱹᱰᱤ ᱟᱸᱴ ᱢᱮᱨᱚᱢ ᱜᱩᱯᱤ ᱜᱩᱯᱤ ᱛᱮᱧ ᱥᱤᱴᱤᱧ ᱵᱟᱡᱟᱣᱮᱫ ᱠᱟᱱ ᱛᱟᱦᱮᱱᱟ, ᱚᱠᱟ ᱫᱚ ᱥᱤᱴᱤ ᱛᱮᱜᱮ ᱤᱧ ᱫᱚ ᱢᱟᱱᱮ ᱨᱟᱹᱥᱠᱟᱹ ᱛᱟᱦᱮᱸ ᱠᱟᱱ ᱛᱤᱧᱟᱹ, ᱟᱨ ᱟᱹᱰᱤ ᱟᱸᱴᱤᱧ ᱠᱚᱯᱤᱭᱮᱫ ᱠᱟᱱ ᱛᱟᱦᱮᱱᱟ ᱦᱚᱲᱟᱜ ᱥᱮᱨᱮᱧ ᱠᱚ᱾ ᱱᱟᱹᱭᱦᱟᱹᱨ ᱫᱚ ᱫᱩᱢᱠᱟ ᱠᱟᱱ ᱛᱤᱧ ᱜᱮᱭᱟ᱾ ᱟᱫᱚ ᱚᱸᱰᱮᱱ ᱠᱚ ᱠᱩᱲᱤ ᱠᱚᱲᱟ ᱟᱹᱰᱤ ᱟᱸᱴ ᱠᱚ ᱮᱱᱮᱡ ᱥᱮᱨᱮᱧ ᱠᱟᱱᱟ, ᱟᱨ ᱯᱨᱚᱛᱷᱚᱢ ᱦᱚᱨ ᱮ ᱩᱫᱩᱜ ᱠᱟᱣᱫᱤᱧᱟ ᱤᱧ ᱫᱚ ᱥᱟᱹᱨᱤᱜᱮ, ᱡᱟᱦᱟᱸ ᱫᱚ ᱱᱤᱛᱚᱜ ᱡᱩᱵᱟ ᱥᱴᱩᱰᱤᱭᱳ ᱠᱷᱩᱞᱟᱹᱣ ᱠᱟᱜ ᱟᱡ ᱜᱮ ᱨᱚᱵᱤ ᱢᱟᱨᱟᱱᱰᱤ, ᱩᱱᱤᱜᱮ ᱤᱧᱨᱮᱱ ᱠᱟᱠᱟ ᱦᱚᱧᱦᱟᱨᱤᱧ ᱦᱚᱸ ᱠᱟᱱᱟᱭ᱾ ᱟᱫᱚ ᱚᱱᱟ ᱤᱭᱟᱹᱛᱮ ᱩᱱᱤᱜᱮ ᱤᱧ ᱫᱚ ᱱᱚᱣᱟ ᱞᱟᱭᱤᱱ ᱨᱮᱫᱚᱭ ᱟᱹᱜᱩ ᱠᱟᱫᱤᱧᱟ᱾ ᱟᱨ ᱥᱮᱠᱮᱱᱰ ᱯᱳᱡᱽ ᱫᱚᱭ ᱜᱚᱲᱚ ᱠᱟᱣᱫᱤᱧᱟ ᱢᱤᱥᱴᱟᱨ ᱵᱷᱳᱞᱟᱡᱤ, ᱡᱟᱦᱟᱸᱭ ᱫᱚᱠᱚ ᱢᱮᱛᱟᱭ ᱠᱟᱱᱟ ᱵᱷᱳᱞᱟ, ᱫᱤᱨᱜᱟᱹᱞᱤᱭᱟᱹ ᱯᱷᱤᱞᱢ ᱠᱚᱨᱮᱭ ᱠᱟᱹᱢᱤ ᱵᱟᱲᱟ ᱟᱠᱟᱫᱟ᱾ ᱱᱩᱠᱤᱱᱟᱜ ᱜᱚᱲᱚ ᱛᱮᱜᱮ ᱤᱧ ᱫᱚ ᱛᱮᱦᱮᱧ ᱱᱤᱱᱟᱹᱜ ᱥᱟᱺᱜᱤᱧ ᱫᱚ ᱢᱤᱱᱟᱹᱧ ᱠᱟᱫᱤᱧ᱾ ᱟᱫᱚ ᱛᱚᱵᱮ ᱯᱷᱨᱮᱱᱰᱥ, ᱱᱚᱜᱼᱚᱭ ᱯᱮ ᱟᱸᱡᱚᱢ ᱠᱮᱫᱟ, ᱱᱩᱭ ᱫᱟᱫᱟ ᱫᱚ ᱠᱟᱛᱷᱟᱡ ᱠᱟᱹᱴᱤᱡ ᱨᱮ ᱢᱮᱨᱚᱢᱮ ᱜᱩᱯᱤ ᱵᱟᱲᱟᱭᱮᱫ ᱠᱚ ᱛᱟᱦᱮᱱᱟ ᱟᱨ ᱚᱸᱰᱮ ᱜᱮ ᱥᱤᱴᱤ ᱵᱟᱡᱟᱣ ᱵᱟᱡᱟᱣ ᱛᱮ ᱡᱚᱥ ᱮ ᱟᱹᱫᱤᱭᱟ ᱟᱨ ᱚᱱᱠᱟ ᱞᱮᱠᱟᱛᱮ ᱱᱩᱭ ᱫᱚ ᱱᱚᱣᱟ ᱞᱟᱭᱤᱱ ᱨᱮ ᱦᱮᱡ ᱮᱱ ᱛᱟᱵᱚᱱᱟ ᱟᱨ ᱱᱤᱛᱚᱜ ᱟᱹᱰᱤ ᱢᱮᱜᱟ ᱥᱴᱟᱨ ᱥᱤᱝᱜᱟᱨ ᱮ ᱵᱮᱱᱟᱣ ᱮᱱ ᱛᱟᱵᱚᱱᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱪᱪᱷᱟ, ᱟᱢ ᱫᱚ ᱥᱴᱮᱡᱽ ᱯᱨᱳᱜᱨᱟᱢ ᱠᱚᱫᱚᱢ ᱠᱚᱨᱟᱣ ᱵᱟᱲᱟᱭᱟ ᱥᱮ ᱵᱟᱝ? ᱚᱱᱟ ᱛᱷᱚᱲᱟ ᱜᱟᱱ ᱟᱵᱚᱨᱮᱱ ᱫᱚᱨᱥᱚᱠ ᱠᱚ ᱛᱷᱚᱲᱟᱢ ᱞᱟᱹᱭ ᱧᱚᱜ ᱟᱠᱚ ᱠᱷᱟᱡ ᱴᱷᱤᱠ ᱦᱩᱭ ᱠᱚᱜᱼᱟ᱾ ᱠᱟᱛᱷᱟ ᱦᱩᱭᱩᱜ ᱠᱟᱱᱟ ᱪᱮᱫ, ᱤᱧ ᱫᱚᱧ ᱠᱚᱨᱟᱣ ᱜᱮᱭᱟ, ᱟᱹᱰᱤ ᱡᱳᱨ ᱜᱤᱧ ᱠᱚᱨᱟᱣᱟ᱾ ᱟᱨ ᱡᱩᱫᱤ ᱤᱧ ᱥᱴᱮᱡᱽ ᱨᱤᱧ ᱫᱮᱡ ᱮᱱᱟ, ᱛᱚ ᱵᱟᱲᱟᱭ ᱠᱟᱜ ᱢᱮ ᱥᱴᱮᱡᱽ ᱫᱚ ᱦᱤᱞᱟᱹᱜᱼᱟ ᱵᱚᱞᱮ᱾ ᱢᱟᱱᱮ ᱫᱚᱨᱥᱚᱠ ᱤᱧ ᱦᱤᱞᱟᱹᱣ ᱫᱟᱲᱮ ᱠᱚᱣᱟ, ᱱᱚᱣᱟ ᱫᱚ 100% ᱠᱟᱱᱟ᱾ ᱟᱨ ᱢᱤᱫᱴᱮᱡ ᱤᱧᱟᱹᱜ ᱠᱷᱩᱵᱤ ᱫᱚ ᱱᱤᱭᱟᱹ ᱜᱮ ᱢᱮᱱᱟᱜᱼᱟ ᱵᱚᱭᱦᱟ ᱠᱚ, ᱵᱚᱞᱮ ᱫᱤᱥᱟᱹ ᱫᱚᱦᱚᱭ ᱛᱟᱵᱚᱱ ᱯᱮ, ᱡᱟᱦᱟᱸ ᱨᱮᱜᱤᱧ ᱪᱟᱞᱟᱜ ᱥᱴᱮᱡᱽ ᱯᱨᱳᱜᱨᱟᱢ ᱨᱮ, ᱵᱚᱞᱮ ᱵᱟᱠᱚ ᱢᱮᱱᱟ ᱢᱮᱞ ᱯᱷᱤᱢᱮᱞ, ᱤᱧ ᱫᱚ ᱵᱟᱱᱟᱨ ᱜᱤᱧ ᱥᱮᱨᱮᱧ ᱮᱫᱟ᱾ ᱵᱟᱱᱟᱨ ᱜᱮ ᱤᱧ ᱤᱪᱪᱷᱟ ᱠᱮᱫᱟ, ᱠᱩᱥᱤᱭᱟᱹᱧ, ᱛᱩᱨᱟᱹᱛ ᱤᱧ ᱢᱮᱱᱟ ᱵᱚᱞᱮ ᱤᱧ ᱠᱩᱲᱤ ᱛᱮᱦᱚᱸᱧ ᱥᱮᱨᱮᱧᱟ, ᱛᱚ ᱚᱱᱟ ᱦᱚᱸ ᱦᱩᱭᱩᱜᱼᱟ, ᱟᱨᱤᱧ ᱥᱮᱨᱮᱧ ᱫᱟᱲᱮᱭᱟᱜ ᱜᱮᱭᱟ᱾ ᱟᱪᱪᱷᱟ, ᱟᱪᱪᱷᱟ᱾ ᱥᱴᱩᱰᱤᱭᱳ ᱫᱚ ᱵᱟᱝ ᱤᱧ ᱥᱮᱨᱮᱧ ᱮᱫᱟ, ᱢᱮᱱᱠᱷᱟᱱ ᱥᱴᱮᱡᱽ ᱫᱚ ᱵᱚᱞᱮ 100%᱾ ᱟᱪᱪᱷᱟ, ᱟᱪᱪᱷᱟ᱾ ᱟᱫᱚ ᱡᱟᱦᱟᱸᱭ ᱜᱮ ᱡᱩᱫᱤ ᱥᱴᱮᱡᱽ ᱯᱨᱳᱜᱨᱟᱢ ᱨᱮ ᱡᱟᱹᱨᱩᱲ ᱛᱟᱦᱮᱱ ᱠᱷᱟᱱ ᱥᱚᱢᱯᱚᱨᱠ ᱫᱟᱲᱮᱭᱟᱜᱼᱟ ᱯᱮ ᱤᱧ ᱥᱟᱶᱛᱮ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱵᱚᱞᱮ ᱢᱮᱱᱟ ᱠᱚ ᱵᱟᱝ ᱱᱩᱭ ᱥᱤᱝᱜᱟᱨ ᱠᱟᱱᱟᱭ, ᱟᱨ ᱢᱟᱱ ᱥᱚᱱᱢᱟᱱ ᱠᱮ ᱥᱟᱛ ᱚᱱᱮ ᱠᱚ ᱢᱮᱱ ᱞᱮᱠᱟ ᱵᱚᱞᱮ 2 ᱠᱳᱴᱤ ᱡᱤᱞ ᱦᱚᱸ ᱵᱚᱨᱪᱚᱝ ᱰᱷᱮᱨ ᱮ ᱮᱢᱟᱢᱟ᱾ ᱟᱪᱪᱷᱟ᱾ ᱥᱤᱝᱜᱟᱨ ᱢᱮᱱᱛᱮ ᱟᱨ ᱚᱱᱟ ᱨᱮᱭᱟᱜ ᱫᱟᱢ ᱢᱮᱱᱟᱜᱼᱟ, ᱵᱟᱝ ᱫᱚ ᱮᱨᱤᱭᱟ ᱵᱮᱱᱟᱣ ᱮᱱᱛᱮ᱾ ᱟᱹᱰᱤ ᱱᱟᱯᱟᱭ, ᱟᱞᱮ ᱦᱚᱸ ᱠᱩᱥᱤ ᱞᱮ ᱵᱩᱡᱷᱟᱹᱣᱟ ᱡᱮ ᱯᱟᱵᱽᱞᱤᱠ ᱟᱞᱮ ᱠᱚ ᱵᱟᱲᱟᱭ ᱞᱮᱭᱟ ᱥᱮ ᱤᱧ ᱦᱚᱸ᱾ ᱚᱱᱟ ᱤᱭᱟᱹᱛᱮ ᱟᱹᱰᱤ ᱟᱹᱰᱤ ᱥᱟᱨᱦᱟᱣ᱾ ᱱᱤᱛ ᱦᱚᱸ ᱠᱩᱨᱩᱢᱩᱴᱩ ᱨᱮᱜᱮ ᱢᱮᱱᱟᱜ ᱞᱮᱭᱟ ᱟᱨ ᱵᱚᱱ ᱠᱩᱨᱩᱢᱩᱴᱩᱭ ᱜᱮᱭᱟ᱾ ᱟᱹᱰᱤ ᱜᱟᱱ ᱥᱤᱝᱜᱟᱨ ᱢᱮᱱᱟᱜ ᱞᱮᱭᱟ ᱱᱚᱣᱟ ᱫᱩᱢᱠᱟ ᱨᱮ᱾ ᱟᱨ ᱯᱟᱥᱮᱡ ᱪᱮᱫᱟᱜ ᱢᱮᱱᱟ, ᱥᱴᱤᱯᱷᱟᱱ ᱫᱟ ᱫᱚ ᱡᱚᱛᱚ ᱠᱷᱚᱡ ᱯᱚᱯᱩᱞᱟᱨ ᱥᱤᱝᱜᱟᱨ ᱠᱟᱱ ᱛᱟᱵᱚᱱᱟ᱾ ᱟᱨ ᱤᱧ ᱦᱚᱧ ᱢᱮᱱᱫᱟ ᱵᱚᱞᱮ ᱥᱟᱨᱦᱟᱣ ᱮᱭᱟᱹᱧ, ᱥᱴᱤᱯᱷᱟᱱ ᱠᱷᱟᱹᱛᱤᱨ ᱛᱮᱜᱮ ᱛᱮᱦᱮᱧ ᱤᱧ ᱱᱚᱣᱟ ᱢᱮᱦᱯᱷᱤᱞ ᱫᱩᱱᱤᱭᱟ ᱨᱮᱫᱚ ᱢᱤᱱᱟᱹᱧᱟ᱾ ᱪᱮᱫᱟᱜ ᱮᱱᱛᱮᱫ ᱩᱱᱤ ᱡᱩᱫᱤ ᱢᱚᱡᱽ ᱛᱮ ᱵᱟᱭ ᱢᱤᱣᱡᱤᱠ ᱟᱹᱛᱤᱧ ᱠᱷᱟᱡ, ᱥᱮᱨᱮᱧ ᱨᱮ ᱵᱟᱭ ᱨᱩ ᱟᱹᱛᱤᱧ ᱠᱷᱟᱡ, ᱯᱟᱥᱮᱡ ᱱᱤᱱᱟᱹᱜ ᱡᱚᱞᱫ ᱫᱚ ᱵᱟᱝᱜᱤᱧ ᱨᱟᱠᱟᱵ ᱠᱚᱜᱼᱟ ᱪᱚᱴ ᱥᱮᱫ᱾ ᱟᱪᱪᱷᱟ ᱫᱟ, ᱟᱢ ᱥᱤᱝᱜᱟᱨᱮᱢ ᱵᱮᱱᱟᱣ ᱮᱱᱟ, ᱴᱷᱤᱠ ᱜᱮᱭᱟ, ᱟᱫᱚ ᱱᱚᱣᱟ ᱠᱚᱨᱮᱱᱟᱜ ᱚᱠᱚᱭ ᱠᱚᱣᱟᱜ ᱦᱟᱛ ᱢᱮᱱᱟᱜᱼᱟ? ᱩᱱᱠᱩᱣᱟᱜ ᱛᱷᱚᱲᱟ ᱜᱟᱱᱮᱢ ᱵᱚᱞᱮᱢ ᱞᱟᱹᱭ ᱧᱚᱜ ᱞᱮᱠᱷᱟᱡ, ᱚᱠᱚᱭ ᱠᱚ ᱜᱚᱲᱚ ᱟᱠᱟᱫ ᱢᱮᱭᱟ? ᱵᱚᱞᱮ ᱜᱚᱲᱚ ᱫᱚ ᱚᱲᱟᱜ ᱨᱮᱱ ᱦᱚᱲ ᱥᱮ? ᱱᱚᱣᱟ ᱫᱚ ᱱᱚᱝᱠᱟ ᱠᱟᱱᱟ, ᱵᱚᱞᱮ ᱯᱮᱦᱞᱤ ᱵᱟᱨ ᱫᱚ ᱤᱧ ᱫᱚ ᱵᱟᱝ ᱫᱚ ᱤᱧ ᱨᱮᱱ ᱵᱟᱹᱦᱩ, ᱯᱚᱨᱤᱵᱟᱨ, ᱜᱚᱜᱚ, ᱵᱟᱵᱟ, ᱚᱠᱚᱭ ᱜᱮ ᱵᱟᱝ ᱤᱧ ᱞᱟᱹᱭᱟᱫ ᱠᱚ ᱛᱟᱦᱮᱱᱟ᱾ ᱟᱪᱪᱷᱟ, ᱟᱪᱪᱷᱟ᱾ ᱯᱮᱦᱞᱤ ᱵᱟᱨ ᱥᱮᱨᱮᱧ ᱫᱚ ᱩᱠᱩ ᱠᱩᱢᱵᱽᱲᱩ ᱛᱮᱜᱮᱧ ᱥᱮᱨᱮᱧ ᱞᱮᱫᱟ᱾ ᱟᱪᱪᱷᱟ, ᱚᱠᱟ ᱫᱚ ᱦᱚᱲ ᱠᱚ ᱥᱟᱢᱟᱝ ᱨᱮᱫᱚ ᱜᱟᱛᱮ ᱟᱞᱚᱢ ᱡᱚᱴᱮᱫᱤᱧᱟ, ᱨᱩᱢᱩᱭ ᱨᱩᱢᱩᱭ ᱵᱩᱡᱷᱟᱹᱣᱟ᱾ ᱮᱥᱢᱟᱥ ᱥᱴᱩᱰᱤᱭᱳ ᱨᱮ᱾ ᱟᱪᱪᱷᱟ, ᱟᱪᱪᱷᱟ᱾ ᱩᱱ ᱡᱚᱠᱷᱚᱡ ᱢᱚᱡᱽ ᱛᱮ ᱢᱤᱣᱡᱤᱠ ᱦᱚᱸ ᱯᱟᱥᱮᱡ ᱢᱚᱱᱮᱨ ᱢᱚᱛᱚᱱ ᱵᱟᱝ ᱦᱩᱭᱩᱜ ᱠᱟᱱ ᱨᱮᱦᱚᱸ, ᱵᱚᱞᱮ ᱤᱧ ᱫᱚ ᱟᱹᱰᱤ ᱠᱩᱥᱤ, ᱵᱚᱞᱮ ᱟᱹᱰᱤ ᱢᱚᱡᱽ ᱮ ᱵᱮᱱᱟᱣ ᱠᱮᱫ ᱛᱤᱧᱟ᱾ ᱮᱱᱛᱮ ᱤᱱᱟᱹᱜᱤᱧ ᱵᱟᱲᱟᱭ ᱠᱟᱱ ᱛᱟᱦᱮᱱᱟ, ᱯᱟᱥᱮᱡ ᱢᱚᱡᱽ ᱜᱮ ᱦᱩᱭᱱᱟ᱾ ᱟᱫᱚ ᱩᱠᱩ ᱠᱩᱢᱵᱽᱲᱩ ᱠᱟᱛᱮ ᱜᱮ, ᱟᱫᱚ ᱛᱮᱦᱮᱧ ᱦᱟᱹᱵᱤᱡ ᱫᱚ ᱤᱧ ᱫᱚ ᱚᱲᱟᱜ ᱨᱮᱫᱚ ᱪᱮᱫ ᱚᱠᱚᱭ ᱜᱮ ᱵᱟᱠᱚ ᱴᱚᱠᱟᱣ ᱠᱟᱫᱤᱧᱟ ᱡᱮ ᱟᱢ ᱫᱚ ᱟᱞᱚᱢ ᱠᱟᱹᱢᱤᱭᱟ, ᱵᱟᱹᱲᱤᱡ ᱠᱟᱹᱢᱤ ᱠᱟᱱᱟ ᱢᱮᱱᱛᱮ᱾ ᱟᱨ ᱥᱮ ᱤᱧ ᱵᱟᱹᱦᱩ ᱦᱚᱸ ᱵᱟᱭ ᱢᱤᱛᱟᱹᱧᱟ, ᱪᱮᱫᱟᱜ ᱮᱢ ᱱᱚᱝᱠᱟᱱ ᱠᱟᱱᱟ, ᱟᱞᱚᱢ ᱠᱟᱹᱢᱤᱭᱟ᱾ ᱚᱱᱟ ᱠᱚᱫᱚ ᱛᱮᱦᱮᱧ ᱦᱟᱹᱵᱤᱡ ᱫᱚ ᱵᱟᱭ ᱢᱮᱱ ᱠᱟᱫᱤᱧᱟ᱾ ᱟᱪᱪᱷᱟ᱾ ᱟᱨ ᱯᱟᱥᱮᱡ ᱵᱟᱝᱜᱤᱧ ᱢᱮᱛᱟᱣᱟᱹᱧᱟ᱾ ᱟᱪᱪᱷᱟ ᱫᱟ, ᱛᱚᱵᱮ ᱚᱠᱟ ᱫᱚ ᱱᱤᱛᱚᱜ ᱵᱷᱤᱰᱤᱭᱳ ᱠᱚ ᱧᱮᱞᱮᱫ ᱠᱟᱱ, ᱟᱨ ᱥᱮ ᱟᱢᱨᱮᱱ ᱯᱷᱮᱱ ᱠᱚ ᱢᱮᱱᱟᱜ ᱠᱚᱣᱟ, ᱥᱮ ᱱᱚᱣᱟ ᱪᱮᱱᱮᱞ ᱨᱮᱱ ᱥᱟᱵᱥᱠᱨᱟᱭᱵᱟᱨ ᱠᱚ, ᱡᱟᱹᱨᱩᱲ, ᱡᱟᱹᱨᱩᱲ᱾ ᱟᱫᱚ ᱛᱷᱚᱲᱟ ᱜᱟᱱ ᱟᱢ ᱠᱟᱹᱴᱤᱡ ᱢᱟᱪᱷᱟ ᱵᱚᱞᱮ ᱚᱠᱟᱴᱟᱜ ᱯᱷᱮᱵᱟᱨᱮᱴ ᱥᱮᱨᱮᱧ ᱠᱟᱱ ᱛᱟᱢᱟ, ᱛᱷᱚᱲᱟ ᱜᱟᱱ ᱚᱱᱟᱢ ᱟᱸᱡᱚᱢ ᱠᱚ ᱠᱷᱟᱡ ᱟᱹᱰᱤ ᱴᱷᱤᱠ ᱠᱚᱜᱼᱟ᱾ ᱮᱠᱫᱚᱢ ᱡᱟᱹᱨᱩᱲᱤᱧ ᱟᱸᱡᱚᱢ ᱵᱚᱱᱟ᱾ ᱫᱮᱞᱟ ᱵᱚᱱ, ᱤᱧ ᱢᱤᱫ ᱡᱷᱟᱞᱟᱠ ᱱᱟᱥᱮᱱᱟᱜ ᱤᱧᱟᱹᱜ ᱯᱷᱮᱵᱟᱨᱮᱴ ᱥᱮᱨᱮᱧ, ᱚᱠᱟ ᱫᱚ ᱴᱤᱱᱟ ᱟᱨ ᱤᱧ ᱞᱤᱧ ᱥᱮᱨᱮᱧ ᱟᱠᱟᱫᱟ, ᱟᱨ ᱚᱱᱟᱨᱮ ᱥᱩᱴᱤᱝ ᱦᱚᱸ ᱴᱤᱱᱟ ᱟᱨ ᱢᱤᱥᱴᱟᱨ ᱫᱤᱯᱚᱠ ᱦᱮᱢᱵᱨᱚᱢ ᱠᱤᱱ ᱥᱩᱴᱤᱝ ᱟᱠᱟᱫᱟ, ᱡᱟᱦᱟᱸ ᱫᱚ ᱥᱮᱨᱮᱧ ᱢᱮᱱᱟᱜᱼᱟ, ᱪᱚᱥᱢᱟ ᱦᱚᱨᱚᱜ ᱢᱮᱫ ᱛᱮᱢ ᱠᱚᱭᱚᱜ ᱟᱹᱫᱤᱧ, ᱤᱪᱟᱹᱜ ᱦᱟᱹᱠᱩ ᱞᱮᱠᱟᱢ ᱡᱷᱟᱹᱞᱤ᱾ ᱛᱚᱵᱮ ᱫᱮᱞᱟ ᱵᱚᱱ ᱱᱟᱥᱮᱱᱟᱜ ᱤᱧ ᱟᱸᱡᱚᱢ ᱟᱵᱚᱱ᱾ ᱥᱚᱱᱮᱨ ᱨᱩᱯ ᱛᱟᱢ, ᱨᱩᱯᱮᱨ ᱨᱩᱯ ᱛᱟᱢ, ᱥᱚᱱᱮᱨ ᱨᱩᱯ ᱛᱟᱢ, ᱨᱩᱯᱮᱨ ᱨᱩᱯ ᱛᱟᱢ, ᱟᱭᱱᱚᱢ ᱠᱟᱡᱚᱞ ᱢᱮᱱᱛᱮᱢ ᱠᱚᱭᱚᱜ ᱟᱹᱫᱤᱧ, ᱤᱪᱟᱹᱜ ᱦᱟᱹᱠᱩ ᱞᱮᱠᱟᱢ ᱡᱷᱟᱹᱞᱤ ᱠᱤᱫᱤᱧ, ᱟᱭᱱᱚᱢ ᱠᱟᱡᱚᱞ ᱢᱮᱱᱛᱮᱢ ᱠᱚᱭᱚᱜ ᱟᱹᱫᱤᱧ, ᱤᱪᱟᱹᱜ ᱦᱟᱹᱠᱩ ᱞᱮᱠᱟᱢ ᱡᱷᱟᱹᱞᱤ ᱠᱤᱫᱤᱧ᱾ ᱧᱮᱞᱚᱜ ᱠᱟᱱᱟᱢ ᱵᱤᱭᱮᱞ ᱵᱚᱭᱚᱞ, ᱥᱟᱡᱟᱣ ᱮᱱᱟᱢ ᱢᱟᱨᱟᱜ ᱞᱮᱠᱟ, ᱠᱩᱞᱤ ᱢᱮᱜᱮ ᱥᱟᱱᱟᱧ ᱜᱤᱫᱟᱹ, ᱯᱟᱥᱮᱡ ᱜᱤᱫᱟᱹ ᱵᱟᱭᱮᱢ ᱨᱚᱲᱟ᱾ ᱧᱮᱞᱚᱜ ᱠᱟᱱᱟᱢ ᱵᱤᱭᱮᱞ ᱵᱚᱭᱚᱞ, ᱥᱟᱡᱟᱣ ᱮᱱᱟᱢ ᱢᱟᱨᱟᱜ ᱞᱮᱠᱟ, ᱠᱩᱞᱤ ᱢᱮᱜᱮ ᱥᱟᱱᱟᱧ ᱜᱤᱫᱟᱹ, ᱯᱟᱥᱮᱡ ᱜᱤᱫᱟᱹ ᱵᱟᱭᱮᱢ ᱨᱚᱲᱟ᱾ ᱦᱟᱭ ᱨᱮ ᱤᱧᱟᱹᱜ ᱫᱩᱞᱟᱹᱲ ᱥᱟᱹᱨᱤ ᱜᱮᱭᱟ, ᱵᱟᱝ ᱜᱟᱰᱟ ᱫᱟᱜ ᱠᱷᱚᱱ ᱦᱚᱸ ᱜᱟᱹᱦᱤᱨ ᱜᱮᱭᱟ᱾ ᱦᱟᱭ ᱨᱮ ᱤᱧᱟᱹᱜ ᱫᱩᱞᱟᱹᱲ ᱥᱟᱹᱨᱤ ᱜᱮᱭᱟ, ᱵᱟᱝ ᱜᱟᱰᱟ ᱫᱟᱜ ᱠᱷᱚᱱ ᱦᱚᱸ ᱜᱟᱹᱦᱤᱨ ᱜᱮᱭᱟ᱾ ᱥᱚᱱᱮᱨ ᱨᱩᱯ ᱛᱟᱢ, ᱨᱩᱯᱮᱨ ᱨᱩᱯ ᱛᱟᱢ, ᱥᱚᱱᱮᱨ ᱨᱩᱯ ᱛᱟᱢ, ᱨᱩᱯᱮᱨ ᱨᱩᱯ ᱛᱟᱢ, ᱟᱭᱱᱚᱢ ᱠᱟᱡᱚᱞ ᱢᱮᱱᱛᱮᱢ ᱠᱚᱭᱚᱜ ᱟᱹᱫᱤᱧ, ᱤᱪᱟᱹᱜ ᱦᱟᱹᱠᱩ ᱞᱮᱠᱟᱢ ᱡᱷᱟᱹᱞᱤ ᱠᱤᱫᱤᱧ᱾ ᱟᱞᱚᱢ ᱠᱟᱡᱟᱨ ᱢᱮᱱᱛᱮᱢ ᱠᱚᱭᱚᱜ ᱟᱹᱫᱤᱧ, ᱤᱪᱟᱹᱜ ᱦᱟᱹᱠᱩ ᱞᱮᱠᱟᱢ ᱡᱷᱟᱹᱞᱤ ᱠᱤᱫᱤᱧ᱾ ᱛᱚᱵᱮ ᱯᱷᱨᱮᱱᱰᱥ ᱠᱚ, ᱱᱚᱜᱼᱚᱭ ᱱᱩᱭᱟᱜ ᱯᱷᱮᱵᱟᱨᱮᱴ ᱥᱮᱨᱮᱧ ᱯᱮ ᱟᱸᱡᱚᱢ ᱠᱮᱫᱟ᱾ ᱟᱨ ᱫᱟᱫᱟ, ᱤᱧ ᱥᱮᱫ ᱠᱷᱚᱱ ᱟᱭᱢᱟ ᱟᱭᱢᱟᱧ ᱥᱟᱨᱦᱟᱣ ᱫᱮ ᱠᱟᱱᱟ ᱡᱮ ᱟᱭᱟᱜ ᱠᱤᱢᱛᱤ ᱥᱚᱢᱚᱭ ᱞᱚᱥ ᱠᱮᱫᱟᱭ ᱟᱨ ᱤᱱᱴᱟᱨᱵᱷᱤᱭᱩ ᱞᱟᱹᱜᱤᱫ ᱮ ᱦᱮᱡ ᱠᱮᱫᱟ᱾ ᱟᱫᱚ ᱱᱩᱭ ᱫᱟᱫᱟ ᱫᱚ ᱯᱨᱳᱜᱨᱟᱢ ᱞᱟᱹᱜᱤᱫ ᱱᱟᱦᱟᱜ ᱯᱮ ᱠᱚᱱᱴᱮᱠᱴ ᱫᱟᱲᱮᱭᱟᱭᱟ᱾ ᱟᱫᱚ ᱞᱟᱛᱟᱨ ᱰᱤᱥᱠᱨᱤᱯᱥᱚᱱ ᱨᱮ ᱠᱚᱱᱴᱮᱠᱴ ᱱᱚᱢᱵᱚᱨ ᱱᱟᱦᱟᱜ ᱛᱟᱦᱮᱱᱟ᱾ ᱟᱨ ᱢᱟ ᱛᱚᱵᱮ ᱟᱯᱮ ᱯᱷᱮᱱ ᱠᱚᱦᱚᱸ ᱟᱭᱢᱟ ᱟᱭᱢᱟ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱟᱪᱪᱷᱟ ᱫᱟᱫᱟ, ᱱᱚᱣᱟ ᱤᱧᱟᱹᱜ ᱪᱮᱱᱮᱞ ᱵᱟᱨᱮᱛᱮ ᱟᱢ ᱪᱮᱫ ᱮᱢ ᱢᱮᱱ ᱠᱮᱭᱟ? ᱤᱧ ᱱᱚᱣᱟ ᱜᱤᱧ ᱢᱮᱱ ᱠᱮᱭᱟ ᱡᱮ ᱤᱧᱟᱹᱜ ᱯᱮᱦᱞᱤ ᱵᱟᱨ ᱤᱱᱴᱟᱨᱵᱷᱤᱭᱩ ᱚᱠᱚᱭ ᱦᱚᱸ ᱵᱟᱠᱚ ᱦᱟᱛᱟᱣ ᱠᱟᱫᱟ᱾ ᱟᱪᱪᱷᱟ᱾ ᱟᱨ ᱯᱮᱦᱞᱤ ᱵᱟᱨ ᱟᱢ ᱱᱚᱣᱟ ᱨᱮᱢ ᱦᱮᱡ ᱮᱱᱟ, ᱥᱮ ᱤᱧ ᱦᱚᱸ ᱥᱚᱢᱚᱭ ᱮᱢ ᱠᱟᱛᱮ ᱱᱚᱜᱼᱚᱭ ᱤᱱᱴᱟᱨᱵᱷᱤᱭᱩᱧ ᱮᱢ ᱠᱮᱫᱟ᱾ ᱟᱨ ᱟᱥᱚᱜ ᱟᱹᱧ ᱡᱮᱢᱚᱱ ᱵᱚᱭᱦᱟ ᱠᱚ ᱛᱤᱱᱟᱹᱜ ᱧᱮᱧᱮᱞ ᱵᱚᱭᱦᱟ ᱠᱚ ᱢᱮᱱᱟᱜ ᱵᱚᱱᱟ, ᱟᱨ ᱧᱮᱞ ᱠᱟᱛᱮ ᱡᱮᱢᱚᱱ ᱥᱮᱭᱟᱨ ᱞᱟᱹᱜᱤᱫ ᱛᱮ ᱟᱨ ᱠᱚᱢᱮᱱᱴ ᱞᱟᱹᱜᱤᱫ ᱛᱮ, ᱥᱟᱵᱥᱠᱨᱟᱭᱤᱵ ᱞᱟᱹᱜᱤᱫ ᱛᱮ ᱵᱟᱵᱚᱱ ᱦᱤᱲᱤᱧ ᱢᱟ᱾ ᱡᱮᱢᱚᱱ ᱡᱟᱫᱟ ᱥᱮ ᱡᱟᱫᱟ ᱵᱚᱱ ᱥᱮᱭᱟᱨᱟ ᱟᱨ ᱵᱚᱱ ᱥᱟᱵᱥᱠᱨᱟᱭᱤᱵ᱾ ᱡᱚᱦᱟᱨ, ᱟᱨ ᱟᱢ ᱦᱚᱸ ᱫᱟ ᱟᱭᱢᱟ ᱟᱭᱢᱟ ᱡᱚᱦᱟᱨ᱾ ᱦᱮᱸ, ᱡᱚᱦᱟᱨ ᱜᱮ᱾ ᱢᱟ ᱡᱚᱛᱚ ᱠᱚ ᱡᱚᱦᱟᱨ᱾ ᱢᱟ ᱡᱚᱛᱚ ᱠᱚᱜᱮ ᱡᱚᱦᱟᱨ᱾